ᱛᱚᱞ ᱫᱚᱦᱚ ᱫᱟᱲᱮᱭᱟᱜᱼᱟ, ᱟᱵᱚ ᱡᱤᱭᱟᱹᱲ ᱫᱟᱲᱮᱭᱟᱜᱼᱟ᱾ ᱟᱨ ᱵᱟᱝᱠᱷᱟᱱ ᱫᱚ ᱪᱮᱫ ᱛᱮᱦᱚᱸ ᱵᱟᱵᱚ ᱡᱤᱭᱟᱹᱲ ᱫᱟᱲᱮᱭᱟᱜᱼᱟ᱾ ᱟᱹᱵᱤᱱ ᱩᱱᱟᱹᱜ ᱵᱤᱱ ᱯᱟᱲᱦᱟᱣ ᱠᱚᱜᱼᱟ, ᱡᱟᱦᱟᱱᱟᱜ ᱛᱮᱵᱤᱱ ᱯᱟᱲᱦᱟᱣ ᱠᱚᱜᱼᱟ, ᱢᱟᱥᱮ ᱵᱚᱸᱜᱟ ᱵᱟᱠᱷᱮᱬ ᱪᱮᱫ ᱵᱤᱱ ᱵᱟᱠᱷᱮᱬᱟ? ᱵᱟᱠᱷᱮᱬ ᱫᱚ ᱚᱠᱟ ᱯᱚᱛᱚᱵ ᱨᱮ ᱚᱞ ᱟᱠᱟᱱᱟ ᱵᱟᱹᱵᱤᱱ ᱧᱟᱢ ᱫᱟᱲᱮᱭᱟᱜᱼᱟ᱾ ᱦᱟᱯᱲᱟᱢ ᱠᱚᱢᱟ ᱠᱚ ᱜᱚᱡ ᱪᱟᱵᱟᱜᱼᱟ᱾ ᱡᱚᱛᱚ ᱟᱵᱚ ᱮᱠᱷᱮᱱ ᱚᱱᱠᱟᱱ ᱠᱚᱲᱟ ᱜᱤᱫᱽᱨᱟᱹ ᱠᱚᱜᱮ ᱢᱤᱫ ᱫᱤᱱ ᱦᱤᱞᱳᱜ ᱟᱹᱛᱩ ᱫᱤᱥᱚᱢ ᱵᱚ ᱪᱟᱹᱞᱩᱭᱟ᱾ ᱡᱮ ᱵᱚᱸᱜᱟ ᱵᱩᱨᱩ ᱜᱮᱭᱟ ᱵᱚ, ᱵᱟᱠᱷᱟᱱ ᱫᱚ ᱚᱠᱟ ᱨᱮᱵᱚ ᱧᱟᱢᱟ ᱢᱟᱥᱮ? ᱟᱫᱚ ᱤᱱᱟᱹ ᱜᱮᱵᱚ ᱴᱷᱤᱠᱟᱹ ᱠᱟᱜᱼᱟ, ᱡᱚᱦᱟᱨ ᱜᱚᱸᱥᱟᱭ ᱢᱮᱱ ᱠᱟᱛᱮ ᱜᱮ ᱟᱫᱚ ᱪᱮᱫ ᱪᱚᱝ ᱵᱷᱤᱛᱤᱨ ᱜᱮ ᱵᱟᱝ ᱢᱩᱪᱟᱹᱫ ᱩᱛᱟᱹᱨ ᱠᱚᱜᱼᱟ, ᱥᱟᱹᱨᱤ ᱥᱮ ᱵᱟᱝ? ᱱᱚᱛᱮ ᱫᱚ ᱵᱟᱝ ᱢᱮᱱᱚᱜᱚᱜ ᱠᱟᱱᱟ᱾ ᱟᱫᱚ ᱤᱱᱟᱹ ᱢᱮᱱᱛᱮ ᱢᱟ ᱵᱚᱸᱜᱟ ᱵᱩᱨᱩ ᱦᱚᱸ ᱵᱟᱝ ᱫᱚ ᱟᱹᱵᱤᱱᱟᱜ ᱡᱤᱣᱤ ᱡᱟᱹᱛᱤ ᱠᱟᱛᱷᱟ ᱵᱤᱱ ᱞᱟᱹᱭᱟ, ᱟᱹᱵᱤᱱᱟᱜ ᱦᱚᱲᱢᱚ ᱨᱮᱭᱟᱜ ᱠᱟᱛᱷᱟ ᱵᱤᱱ ᱞᱟᱹᱭᱟ, ᱟᱹᱵᱤᱱᱟᱜ ᱫᱟᱨᱮ ᱱᱟᱹᱲᱤ ᱠᱟᱛᱷᱟ ᱵᱤᱱ ᱵᱟᱠᱷᱮᱬᱟ, ᱢᱤᱦᱩ ᱢᱮᱨᱚᱢ ᱠᱟᱛᱷᱟ ᱵᱤᱱ ᱵᱟᱠᱷᱮᱬᱟ, ᱦᱚᱭ ᱦᱤᱸᱥᱤᱫ ᱠᱟᱛᱷᱟ ᱵᱤᱱ ᱵᱟᱠᱷᱮᱬᱟ, ᱛᱤᱱᱟᱹᱜ ᱞᱮᱠᱟᱱ ᱠᱟᱛᱷᱟ ᱢᱮᱱᱟᱜᱼᱟ᱾ ᱟᱫᱚ ᱢᱮᱱᱟ ᱟᱞᱮ ᱫᱮᱭᱟ ᱨᱩᱣᱟᱹ ᱦᱚᱸ ᱵᱟᱝ ᱜᱟᱱᱚᱜ, ᱵᱟᱭ ᱪᱟᱵᱟᱜ ᱠᱟᱱ ᱛᱟᱞᱮᱭᱟ᱾ ᱮᱭᱟ, ᱚᱱᱟ ᱫᱚ ᱵᱟᱠᱷᱮᱬ ᱟᱠᱟᱫ ᱮᱱᱟᱝ ᱫᱚ᱾ ᱮᱭᱟ, ᱟᱞᱮ ᱢᱤᱦᱩ ᱢᱮᱨᱚᱢ ᱠᱚ ᱨᱩᱣᱟᱹᱜ ᱠᱟᱱ ᱫᱚ, ᱮᱭᱟ, ᱚᱱᱟ ᱠᱚ ᱵᱟᱠᱷᱮᱬ ᱟᱠᱟᱫ, ᱮᱭᱟ, ᱱᱤᱛ ᱢᱟ ᱟᱠᱟᱞ ᱠᱮᱫ ᱫᱚ, ᱟᱫᱚ ᱚᱱᱟ ᱠᱚ ᱵᱟᱠᱷᱮᱬ ᱟᱠᱟᱫ, ᱪᱟᱸᱫᱚ ᱵᱚᱸᱜᱟ ᱴᱷᱮᱱ ᱞᱟᱹᱭ ᱟᱠᱟᱫ ᱠᱚ᱾ ᱟᱫᱚ ᱚᱱᱟᱛᱮ ᱵᱟᱯ ᱫᱚ, ᱟᱹᱞᱤᱧ ᱫᱚ ᱱᱤᱱᱟᱹᱜ ᱜᱮ ᱦᱟᱸᱜ ᱞᱤᱧ ᱞᱟᱹᱭᱟ, ᱡᱟᱹᱥᱛᱤ ᱫᱚ ᱵᱟᱹᱞᱤᱧ ᱞᱟᱹᱭᱟ᱾ ᱚᱞ ᱛᱚᱞ ᱠᱟᱛᱷᱟ ᱜᱮ, ᱟᱵᱚ ᱠᱚᱣᱟᱜ ᱵᱚᱭᱚᱥ ᱢᱟ ᱪᱟᱞᱟᱣᱮᱱ ᱜᱮᱭᱟ, ᱟᱵᱚᱨᱮᱱ ᱱᱟᱣᱟ ᱯᱚᱯᱚᱝᱲᱟ ᱠᱚ ᱵᱟ ᱱᱟᱹᱛᱤ ᱯᱩᱛᱤ ᱠᱚᱠᱚ ᱦᱤᱡᱩᱜ ᱠᱟᱱᱟ, ᱱᱤᱛᱚᱜ ᱫᱚ ᱚᱞ ᱛᱚᱞ ᱰᱟᱦᱟᱨ ᱨᱮ